ᱠᱚ ᱵᱤᱪᱟᱹᱨᱟ ᱛᱚᱵᱮ? ᱦᱟᱱᱮ ᱯᱟᱛᱟ ᱴᱟᱺᱰᱤ ᱟᱨ ᱚᱯᱮᱨᱟ ᱟᱨ ᱚᱠᱟ ᱥᱮᱫ᱾ ᱚᱱᱛᱮ ᱡᱟᱦᱟᱸᱭ ᱪᱤᱴᱷᱤ ᱮᱢᱟᱣ ᱠᱚ ᱡᱟᱹᱨᱩᱲᱟ, ᱰᱟᱠᱨᱟᱣ ᱠᱚ ᱦᱩᱭᱩᱜᱼᱟ, ᱟᱠᱚ ᱛᱮᱜᱮ ᱠᱚ ᱪᱟᱞᱟᱜᱼᱟ᱾ ᱟᱫᱚ ᱮᱱᱟᱱ ᱚᱠᱚᱭᱴᱟᱜ ᱢᱤᱫᱴᱮᱱ ᱜᱚᱢᱠᱮᱭ ᱢᱮᱱᱮᱫ ᱛᱟᱦᱮᱱᱟ, ᱵᱚᱞᱮ ᱥᱮᱛᱟ ᱥᱩᱠᱨᱤ ᱢᱮᱛᱟᱣ ᱠᱚ ᱠᱟᱱᱛᱮ ᱟᱹᱰᱤ ᱟᱹᱲᱤᱥ ᱠᱚ ᱟᱹᱭᱠᱟᱹᱣ ᱮᱫᱟ᱾ ᱟᱫᱚ ᱢᱟᱱᱮ ᱵᱟᱯᱞᱟ ᱚᱲᱟᱜ ᱥᱮᱛᱟ ᱦᱚᱸ ᱵᱤᱱᱟᱹ ᱱᱮᱣᱛᱟ ᱛᱮᱭ ᱪᱟᱞᱟᱜ, ᱵᱟᱝ? ᱟᱨ ᱟᱢ ᱦᱚᱲ ᱠᱟᱱᱟᱢ, ᱵᱤᱱᱟᱹ ᱱᱮᱣᱛᱟ ᱛᱮ ᱯᱟᱛᱟ ᱴᱟᱺᱰᱤᱢ ᱪᱟᱞᱟᱜ᱾ ᱥᱮᱛᱟ ᱟᱨ ᱟᱢ ᱨᱮ ᱪᱮᱫ ᱢᱟᱱ ᱛᱟᱦᱮᱸᱭᱮᱱᱟ? ᱥᱚᱢᱟᱱ ᱮᱱᱟᱢ ᱥᱮ ᱵᱟᱝ? ᱥᱮᱛᱟ ᱦᱚᱸ ᱞᱟᱡ ᱜᱮ ᱦᱚᱵᱚᱨ ᱟᱠᱟᱫ, ᱟᱢ ᱦᱚᱸ ᱞᱟᱡ ᱜᱮᱢ ᱦᱚᱵᱚᱨ ᱟᱠᱟᱫ᱾ ᱜᱚᱢᱠᱮ ᱢᱟ ᱚᱱᱟ ᱜᱮᱛᱚ ᱵᱤᱪᱟᱹᱨᱮ ᱢᱮᱱ ᱞᱮᱫᱟ᱾ ᱟᱨ ᱱᱚᱣᱟ ᱫᱚ ᱥᱟᱹᱨᱤᱭᱟᱜ ᱠᱟᱱᱟ᱾ ᱟᱨᱮ, ᱟᱢ ᱡᱩᱫᱤᱢ ᱦᱩᱫᱤᱥᱚᱜ ᱠᱟᱱᱟ ᱤᱧᱤᱧ ᱢᱟᱱᱣᱟ ᱠᱟᱱᱟ, ᱮᱸᱰᱮᱠᱷᱟᱱ ᱱᱚᱣᱟ ᱞᱟᱲᱟᱣᱱᱟ ᱨᱮ ᱜᱚᱲᱚᱜ ᱢᱮᱥᱮ᱾ ᱱᱚᱣᱟ ᱨᱮ ᱞᱟᱵᱷ ᱫᱚ ᱚᱠᱚᱭᱟᱜ? ᱥᱟᱨᱱᱟ ᱫᱷᱚᱨᱚᱢ ᱠᱳᱰ ᱧᱟᱢᱚᱜᱼᱟ ᱪᱮᱠᱟ? ᱥᱟᱞᱠᱷᱟᱱ ᱢᱩᱨᱢᱩ ᱜᱚᱢᱠᱮ ᱜᱚᱪᱷᱟ ᱨᱮ ᱦᱟᱸᱜ ᱨᱮᱡ ᱠᱟᱜᱼᱟ᱾ ᱥᱟᱱᱛᱟᱞᱤ ᱯᱟᱹᱨᱥᱤ ᱡᱩᱫᱤ ᱨᱟᱡᱽ ᱵᱷᱟᱥᱟ ᱦᱩᱭᱩᱜᱼᱟ ᱡᱷᱟᱲᱠᱷᱚᱸᱰ ᱨᱮ, ᱜᱚᱢᱠᱮ ᱥᱟᱞᱠᱷᱟᱱ ᱢᱩᱨᱢᱩᱣᱟᱜ ᱚᱲᱟᱜ ᱨᱮᱭ ᱵᱚᱱᱫᱚᱭᱟ? ᱡᱩᱫᱤ ᱦᱟᱥᱟ ᱡᱩᱲᱩ ᱡᱟᱦᱟᱸ CNT SPT act ᱵᱚ ᱢᱮᱱᱮᱫ ᱠᱟᱱᱟ, ᱚᱱᱟ ᱵᱟᱧᱪᱟᱜᱼᱟ, ᱪᱮᱠᱟ ᱚᱱᱟ ᱫᱚ ᱜᱚᱢᱠᱮ ᱱᱟᱦᱟᱜ ᱫᱚᱞᱟᱱᱮ ᱵᱮᱱᱟᱣᱟ ᱥᱮ ᱪᱮᱫ? ᱢᱮᱱᱠᱷᱟᱱ ᱱᱚᱣᱟ ᱡᱩᱲᱩ ᱫᱚ ᱥᱚᱢᱟᱡᱟᱜ ᱡᱩᱲᱩ ᱠᱟᱱᱟ᱾ ᱟᱨ ᱱᱤᱛ ᱫᱷᱟᱹᱵᱤᱡ ᱵᱟᱝ ᱡᱤᱛᱠᱟᱹᱨᱚᱜ ᱠᱟᱱ ᱨᱮᱭᱟᱜ ᱠᱟᱨᱚᱱ ᱫᱚ ᱠᱟᱱᱟ, ᱥᱚᱢᱟᱡᱽ ᱵᱟᱭ ᱵᱤᱪᱟᱹᱨᱮᱜᱼᱟ᱾ ᱵᱟᱭ ᱵᱤᱪᱟᱹᱨᱮᱜᱼᱟ, ᱴᱷᱤᱠ ᱜᱮᱭᱟ, ᱟᱵᱚ ᱵᱚᱱ ᱵᱤᱪᱟᱹᱨ ᱦᱚᱪᱚᱭᱮᱭᱟ᱾